ᱦᱮᱸ, ᱡᱟᱛᱨᱟ ᱚᱵᱚᱥᱥᱳᱭ ᱠᱷᱩᱵ ᱵᱷᱟᱹᱜᱤ, ᱟᱹᱰᱤ ᱱᱟᱯᱟᱭ, ᱮᱠᱫᱚᱢ ᱢᱮᱱ ᱜᱟᱱᱚᱜᱼᱟ ᱟᱹᱰᱤ ᱥᱮᱨᱚᱠᱚᱢ ᱜᱷᱟᱨᱚᱸᱡᱽ ᱛᱟᱞᱟ ᱨᱮᱜᱮ᱾ ᱚᱱᱟ ᱫᱚ ᱟᱹᱞᱤᱧᱟᱜ ᱚᱱᱠᱟ ᱚᱲᱟᱜ ᱨᱮᱱᱟᱜ ᱞᱟᱭᱤᱯᱷ ᱨᱮᱱᱟᱜ ᱜᱮ ᱢᱤᱠᱥᱚᱜ ᱠᱟᱱᱟ ᱟᱨᱠᱤ, ᱢᱮᱥᱟᱜ ᱠᱟᱱᱟ, ᱠᱷᱩᱵ ᱵᱷᱟᱹᱜᱤ ᱞᱤᱧ ᱟᱹᱭᱠᱟᱹᱣ ᱠᱮᱫᱟ᱾ ᱛᱟᱦᱞᱮ ᱱᱚᱣᱟ ᱤᱫᱤ ᱠᱟᱛᱮ ᱟᱹᱵᱤᱱ ᱵᱷᱟᱹᱜᱤ ᱵᱤᱱ ᱵᱩᱡᱷᱟᱹᱣ ᱠᱷᱩᱵ ᱵᱷᱟᱹᱜᱤ ᱵᱩᱡᱷᱟᱹᱣ ᱠᱮᱫᱟ᱾ ᱟᱫᱚ ᱵᱤᱱ ᱞᱟᱹᱭᱮᱫ ᱛᱟᱦᱮᱸᱫ ᱵᱟᱵᱟᱣᱟᱜ ᱠᱟᱹᱦᱱᱤ᱾ ᱦᱮᱸ, ᱵᱟᱵᱟᱣᱟᱜ ᱠᱟᱹᱦᱱᱤ ᱛᱟᱞᱟᱨᱮ ᱟᱨᱠᱤ, ᱩᱱᱤ ᱡᱩᱫᱤ ᱦᱮᱡ ᱞᱮᱱᱠᱷᱟᱱ ᱠᱷᱩᱵ ᱵᱷᱟᱹᱜᱤ ᱠᱚᱜᱼᱟ ᱟᱨᱠᱤ, ᱩᱱᱤ ᱦᱚᱸᱞᱤᱧ ᱞᱟᱹᱭᱟᱭ ᱠᱮᱭᱟ, ᱚᱲᱟᱜ ᱪᱟᱞᱟᱣ ᱠᱟᱛᱮ ᱛᱟᱦᱞᱮ ᱱᱚᱰᱮ ᱠᱷᱚᱱ ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱛᱮᱦᱮᱧ ᱫᱚ ᱱᱚᱣᱟ ᱡᱚᱢᱩᱱᱟᱰᱤᱦᱤ ᱡᱷᱚᱜᱽᱲᱟᱵᱟᱫᱽ ᱨᱮ ᱦᱟᱸᱜ ᱞᱮ ᱫᱮᱠᱷᱟᱣᱮᱜᱼᱟ᱾ ᱡᱷᱚᱜᱽᱲᱟᱰᱤ᱾ ᱡᱷᱚᱜᱽᱲᱟᱰᱤ ᱨᱮ, ᱚᱸᱰᱮ ᱟᱫᱚ ᱚᱱᱟ ᱥᱩᱨ ᱨᱮ ᱱᱟᱦᱟᱜ ᱵᱟᱹᱨᱤ ᱢᱮᱱᱟᱜᱼᱟ, ᱚᱱᱟ ᱥᱩᱨ ᱨᱮᱜᱮ ᱱᱟᱦᱟᱜ ᱟᱫᱚ ᱡᱟᱛᱨᱟ, ᱚᱸᱰᱮ ᱜᱮ ᱱᱟᱦᱟᱜ ᱡᱟᱛᱨᱟ ᱫᱚ ᱦᱩᱭᱩᱜ ᱠᱟᱱᱟ᱾ ᱟᱫᱚ ᱚᱱᱟ ᱤᱫᱤ ᱠᱟᱛᱮ ᱱᱟᱦᱟᱜ ᱤᱧ, ᱢᱟᱱᱮ ᱤᱧ ᱢᱟᱲᱟᱝ ᱠᱚᱨᱮ ᱜᱮ ᱠᱷᱚᱱ ᱜᱮ ᱱᱟᱣᱟ, ᱢᱟᱱᱮ ᱵᱷᱤᱰᱤᱭᱳ ᱠᱚᱨᱮᱧ ᱞᱟᱹᱭ ᱦᱚᱪᱚ ᱟᱠᱟᱫᱼᱟ ᱡᱮ ᱤᱧᱨᱮᱱ ᱛᱤᱱᱟᱹᱝ ᱥᱟᱵᱥᱠᱨᱟᱭᱵᱟᱨ ᱠᱚ ᱢᱮᱱᱟᱜ ᱠᱚ ᱛᱟᱵᱚᱱᱟ ᱱᱟᱦᱟᱜ, ᱡᱩᱫᱤ ᱤᱧᱨᱮᱱ ᱚᱠᱟ ᱠᱚᱨᱮ ᱡᱩᱫᱤ ᱡᱟᱛᱨᱟ ᱞᱮ ᱫᱮᱠᱷᱟᱣᱮᱜᱼᱟ, ᱚᱱᱟ ᱠᱚᱨᱮ ᱡᱩᱫᱤ ᱢᱮᱱᱟᱜ ᱯᱮ ᱛᱟᱵᱚᱱ ᱠᱷᱟᱱ ᱤᱧ ᱥᱟᱞᱟᱜ ᱯᱮ ᱧᱮᱯᱮᱞ ᱨᱚᱯᱚᱲ ᱫᱟᱲᱮᱭᱟᱜᱼᱟ᱾ ᱛᱚ ᱚᱱᱠᱟ ᱤᱫᱤ ᱠᱟᱛᱮ ᱜᱮ ᱱᱟᱦᱟᱜ ᱟᱵᱚ ᱱᱚᱰᱮ ᱱᱟᱦᱟᱜ ᱢᱤᱫᱴᱤᱡ ᱥᱟᱵᱥᱠᱨᱟᱭᱵᱟᱨ ᱮ ᱦᱮᱡ ᱟᱠᱟᱱᱟ᱾ ᱟᱫᱚ ᱩᱱᱤ ᱥᱟᱞᱟᱜ ᱱᱚᱝᱠᱟ ᱧᱮᱯᱮᱞ ᱧᱟᱯᱟᱢ ᱨᱚᱯᱚᱲ ᱦᱩᱭ ᱠᱟᱱᱟ᱾ ᱛᱚ ᱩᱱᱤ ᱥᱟᱞᱟᱜ ᱜᱮ ᱠᱟᱹᱡ ᱤᱧ ᱫᱮᱠᱷᱟᱣ ᱧᱚᱜ ᱟᱵᱚᱱ ᱛᱟᱵᱚᱱᱟ, ᱩᱱᱤᱭᱟᱜ ᱧᱩᱛᱩᱢ ᱟᱨ ᱰᱤᱴᱮᱞᱥ ᱠᱚ ᱪᱮᱫ ᱮ ᱞᱟᱹᱭᱮᱜᱼᱟ, ᱠᱟᱹᱡ ᱵᱚᱱ ᱟᱸᱡᱚᱢ ᱧᱚᱜ ᱞᱮᱜᱮ᱾ ᱢᱟ ᱜᱚᱢᱠᱮ, ᱟᱪᱪᱷᱟ, ᱟᱹᱵᱤᱱ᱾ ᱥᱟᱱᱟᱢ ᱠᱚᱜᱮ ᱡᱚᱦᱟᱨ᱾ ᱦᱮᱸ᱾ ᱟᱹᱞᱤᱧ ᱫᱤᱱᱮᱥ ᱪᱚᱱᱫᱨᱚ ᱵᱮᱥᱨᱟ᱾ ᱟᱹᱞᱤᱧᱟᱜ ᱟᱹᱛᱩ ᱫᱤᱥᱚᱢ ᱫᱚ ᱦᱩᱭᱩᱜ ᱠᱟᱱᱟ ᱪᱚᱞᱠᱟ ᱢᱟᱹᱴᱤᱭᱟᱞᱰᱤ᱾ ᱟᱹᱛᱩ ᱫᱚ ᱪᱚᱞᱠᱟ ᱞᱮ ᱚᱞᱟ, ᱴᱚᱞᱟ ᱫᱚ ᱦᱩᱭᱩᱜ ᱠᱟᱱᱟ ᱢᱟᱹᱴᱤᱭᱟᱞᱰᱤ᱾ ᱟᱫᱚ ᱱᱚᱜᱼᱚᱭ ᱦᱟᱸᱜ ᱱᱚᱰᱮ ᱛᱮᱦᱮᱧ ᱪᱟᱞᱟᱣᱮᱱ ᱥᱤᱸᱜᱤ, ᱢᱟᱱᱮ ᱛᱮᱦᱮᱧ ᱡᱟᱦᱟᱸ ᱥᱟᱹᱜᱩᱱ ᱧᱤᱫᱟᱹ ᱯᱟᱨᱚᱢᱮᱱ, ᱦᱮᱸ, ᱦᱮᱸ᱾ ᱚᱱᱟ ᱰᱮᱴ ᱫᱚ ᱦᱟᱸᱜ ᱛᱤᱱᱟᱹᱜ ᱛᱟᱦᱮᱸ ᱞᱮᱱᱟ? 16 ᱛᱟᱹᱨᱤᱠᱷ᱾ 16/10/2024 ᱟᱨᱠᱤ᱾ ᱦᱮᱸ᱾ ᱱᱚᱣᱟ ᱫᱚ ᱦᱟᱸᱜ ᱦᱩᱭᱩᱜ ᱠᱟᱱᱟ ᱵᱳᱨᱳ ᱛᱷᱟᱱᱟ ᱮᱞᱟᱠᱟ ᱵᱟᱨᱤ ᱚᱱᱛᱚᱨᱜᱚᱛᱚ ᱟᱨᱠᱤ, ᱦᱮᱸ᱾ ᱡᱷᱚᱜᱽᱲᱟᱰᱤ ᱡᱚᱢᱩᱱᱟ ᱵᱟᱸᱫᱷ ᱨᱮ ᱱᱚᱣᱟ ᱯᱨᱳᱜᱨᱟᱢ ᱫᱚ ᱦᱟᱸᱜ ᱦᱩᱭᱱᱟ, ᱦᱤᱨᱟᱹᱥᱟᱜᱚᱨ ᱚᱯᱮᱨᱟ᱾ ᱦᱮᱸ᱾ ᱢᱟᱥᱴᱟᱨ ᱫᱩᱨᱜᱟ ᱯᱨᱚᱥᱟᱫᱽ ᱦᱮᱢᱵᱨᱚᱢ ᱡᱟᱦᱟᱸᱭ ᱚᱱᱚᱞᱤᱭᱟᱹ, ᱦᱳᱭ᱾ ᱩᱱᱤᱭᱟᱜ, ᱩᱱᱤᱠᱤᱱ ᱦᱟᱸᱜ ᱡᱟᱦᱟᱸ ᱵᱳᱭ ᱠᱤᱱ ᱥᱟᱯᱲᱟᱣ ᱠᱟᱫᱟ, ᱨᱩᱯᱮᱨ ᱜᱳᱞᱟᱯ ᱟᱞᱟᱠ ᱡᱟᱹᱲᱤ ᱛᱚᱯᱟᱜ ᱮᱱᱟ ᱢᱟᱭᱟ ᱱᱟᱹᱲᱤ, ᱚᱱᱟ ᱵᱳᱭ ᱱᱚᱣᱟ ᱡᱷᱚᱜᱽᱲᱟᱰᱤ ᱡᱚᱢᱩᱱᱟ ᱵᱟᱸᱫᱷ ᱰᱟᱹᱦᱤ ᱨᱮᱫᱚ ᱦᱟᱸᱜ ᱠᱚ ᱩᱫᱩᱜ ᱥᱚᱫᱚᱨ ᱠᱮᱫᱟ, ᱦᱮᱸ᱾ ᱦᱤᱨᱟᱹᱥᱟᱜᱚᱨ ᱚᱯᱮᱨᱟ᱾ ᱛᱚ ᱟᱹᱞᱤᱧ ᱞᱟᱹᱭᱟ ᱡᱮ, ᱛᱚ ᱱᱚᱣᱟ ᱡᱟᱛᱨᱟ ᱚᱠᱟ ᱞᱮᱠᱟ ᱵᱤᱱ ᱵᱩᱡᱷᱟᱹᱣ ᱠᱮᱫᱟ? ᱡᱟᱛᱨᱟ ᱚᱵᱚᱥᱥᱳᱭ ᱠᱷᱩᱵ ᱵᱷᱟᱹᱜᱤ, ᱟᱹᱰᱤ ᱱᱟᱯᱟᱭ, ᱮᱠᱫᱚᱢ ᱢᱮᱱ ᱜᱟᱱᱚᱜᱼᱟ ᱟᱹᱰᱤ ᱥᱮᱨᱚᱠᱚᱢ ᱜᱷᱟᱨᱚᱸᱡᱽ ᱛᱟᱞᱟ ᱨᱮᱜᱮ᱾ ᱚᱱᱟ ᱫᱚ ᱟᱹᱞᱤᱧᱟᱜ ᱚᱱᱠᱟ ᱚᱲᱟᱜ ᱨᱮᱱᱟᱜ ᱞᱟᱭᱤᱯᱷ ᱨᱮᱱᱟᱜ ᱜᱮ ᱢᱤᱠᱥᱚᱜ ᱠᱟᱱᱟ ᱟᱨᱠᱤ, ᱢᱮᱥᱟᱜ ᱠᱟᱱᱟ, ᱠᱷᱩᱵ ᱵᱷᱟᱹᱜᱤ ᱞᱤᱧ ᱟᱹᱭᱠᱟᱹᱣ ᱠᱮᱫᱟ᱾ ᱛᱟᱦᱞᱮ ᱱᱚᱣᱟ ᱤᱫᱤ ᱠᱟᱛᱮ ᱟᱹᱵᱤᱱ ᱵᱷᱟᱹᱜᱤ ᱵᱤᱱ ᱵᱩᱡᱷᱟᱹᱣ ᱠᱷᱩᱵ ᱵᱷᱟᱹᱜᱤ ᱵᱩᱡᱷᱟᱹᱣ ᱠᱮᱫᱟ᱾ ᱟᱫᱚ ᱵᱤᱱ ᱞᱟᱹᱭᱮᱫ ᱛᱟᱦᱮᱸᱫ ᱵᱟᱵᱟᱣᱟᱜ ᱠᱟᱹᱦᱱᱤ᱾ ᱦᱮᱸ, ᱵᱟᱵᱟᱣᱟᱜ ᱠᱟᱹᱦᱱᱤ ᱛᱟᱞᱟᱨᱮ ᱟᱨᱠᱤ, ᱩᱱᱤ ᱡᱩᱫᱤ ᱦᱮᱡ ᱞᱮᱱᱠᱷᱟᱱ ᱠᱷᱩᱵ ᱵᱷᱟᱹᱜᱤ ᱠᱚᱜᱼᱟ ᱟᱨᱠᱤ, ᱩᱱᱤ ᱦᱚᱸᱞᱤᱧ ᱞᱟᱹᱭᱟᱭ ᱠᱮᱭᱟ, ᱚᱲᱟᱜ ᱪᱟᱞᱟᱣ ᱠᱟᱛᱮ ᱛᱟᱦᱞᱮ ᱱᱚᱰᱮ ᱠᱷᱚᱱ ᱵᱟᱲᱟᱭᱚᱜ ᱠᱟᱱᱟ, ᱵᱟᱵᱟ ᱡᱩᱫᱤ ᱟᱨ ᱫᱩᱥᱨᱟᱹ ᱱᱚᱣᱟ ᱠᱚᱨᱮ ᱦᱩᱭᱩᱜ ᱠᱷᱟᱱ, ᱱᱤᱦᱟᱹᱛᱤ ᱠᱟᱹᱡ ᱵᱤᱱ ᱞᱟᱹᱭ ᱧᱚᱜ ᱟᱭᱟ, ᱧᱮᱧᱮᱞ ᱦᱤᱡᱩᱜ ᱢᱟᱭ ᱱᱚᱣᱟ ᱵᱷᱤᱰᱤᱭᱳ᱾ ᱟᱨ ᱡᱩᱫᱤ ᱡᱟᱦᱟᱸ ᱠᱚᱨᱮ ᱡᱩᱫᱤ ᱠᱚ ᱩᱫᱩᱜ ᱥᱚᱫᱚᱨ ᱠᱷᱟᱱ ᱫᱚ ᱦᱟᱸᱜ, ᱡᱩᱫᱤ ᱵᱟᱵᱟ ᱚᱱᱠᱟ ᱪᱟᱞᱟᱣ ᱫᱟᱲᱮᱭᱟᱜᱼᱟᱭ, ᱚᱠᱛᱚ ᱚᱱᱠᱟ, ᱛᱟᱦᱞᱮ ᱢᱮᱛᱟᱭᱟ, ᱱᱚᱣᱟ ᱵᱩᱦᱤ ᱫᱚ ᱧᱮᱞ ᱛᱟᱭ ᱢᱮᱜᱮ, ᱱᱩᱭ ᱢᱟᱥᱴᱟᱨ ᱫᱩᱨᱜᱟ ᱯᱨᱚᱥᱟᱫᱽ ᱦᱮᱢᱵᱨᱚᱢ ᱜᱚᱢᱠᱮᱭᱟᱜ ᱱᱚᱣᱟ ᱵᱩᱦᱤ ᱫᱚ ᱦᱟᱸᱜ᱾ ᱛᱚ ᱚᱱᱟ ᱢᱟ ᱡᱟᱦᱟᱸ ᱠᱟᱱ ᱜᱮ, ᱛᱚ ᱟᱹᱵᱤᱱ ᱞᱟᱹᱭᱟ, ᱟᱪᱪᱷᱟ, ᱱᱤᱛᱚᱜ ᱟᱹᱵᱤᱱ ᱦᱟᱸᱜ ᱪᱮᱫ ᱵᱤᱱ ᱪᱤᱠᱟᱹᱭᱟ ᱱᱤᱛᱚᱜ ᱟᱹᱵᱤᱱ? ᱱᱤᱛᱚᱜ ᱫᱚ ᱫᱚᱢᱮ ᱫᱚ ᱵᱟᱝ ᱦᱟᱸᱜ, ᱟᱹᱞᱤᱧ ᱫᱚ ᱱᱚᱛᱮ HS ᱯᱟᱥ, ᱡᱟᱦᱟᱸ ᱫᱚ ᱦᱟᱭᱟᱨ ᱥᱮᱠᱮᱱᱰᱟᱨᱤ ᱯᱟᱥ, ᱡᱷᱟᱲᱠᱷᱚᱸᱰ ᱨᱮᱱᱟᱜ ᱛᱮᱫᱚ ᱠᱚ ᱞᱟᱹᱭᱟ ᱤᱱᱴᱟᱨ ᱯᱟᱥ᱾ ᱦᱮᱸ, ᱦᱮᱸ᱾ ᱤᱱᱴᱟᱨ ᱯᱟᱥ ᱠᱟᱛᱮ D.El.Ed ᱞᱤᱧ ᱠᱚᱨᱟᱣ ᱠᱟᱫᱟ, ᱰᱤᱯᱞᱳᱢᱟ ᱤᱱ ᱮᱞᱤᱢᱮᱱᱴᱟᱨᱤ ᱮᱰᱩᱠᱮᱥᱚᱱ, ᱡᱟᱦᱟᱸ ᱫᱚ ᱯᱨᱟᱭᱢᱟᱨᱤ ᱴᱤᱪᱟᱨ ᱴᱨᱮᱱᱤᱝ᱾ ᱦᱮᱸ, ᱦᱮᱸ᱾ ᱚᱱᱟ ᱫᱚ ᱦᱟᱸᱜ ᱫᱚᱠᱠᱷᱤᱱ 24 ᱯᱚᱨᱜᱚᱱᱟ ᱥᱩᱱᱫᱚᱨᱵᱚᱱ ᱟᱨᱠᱤ, ᱠᱳᱞᱠᱟᱛᱟ ᱵᱟᱦᱨᱮ ᱧᱚᱜ ᱜᱮ᱾ ᱦᱮᱸ᱾ ᱟᱫᱚ ᱚᱱᱟ ᱠᱚᱢᱯᱞᱤᱴ ᱠᱟᱛᱮ 22 ᱴᱩ 24 ᱟᱨᱠᱤ, ᱚᱱᱟ ᱫᱚ ᱦᱟᱸᱜ ᱞᱤᱧ ᱠᱚᱨᱟᱣ ᱠᱟᱫᱟ᱾ 22 ᱥᱟᱞ ᱨᱮ HS ᱯᱟᱥ, ᱤᱱᱟᱹ ᱵᱷᱤᱛᱤᱨ ᱨᱮᱜᱮ ᱥᱚᱨᱠᱟᱨᱤ ᱛᱮ ᱥᱩᱡᱳᱜᱽ ᱞᱤᱧ ᱧᱟᱢ ᱠᱮᱫᱟ ᱟᱨᱠᱤ᱾ ᱦᱮᱸ, ᱦᱮᱸ᱾ ᱛᱚ 22 ᱴᱩ 24 ᱠᱚᱢᱯᱞᱤᱴ ᱠᱟᱛᱮ ᱱᱤᱛᱚᱜ ᱫᱚ ᱦᱟᱸᱜ ᱦᱮᱱᱟᱜ ᱞᱤᱧᱟ ᱵᱟᱸᱠᱩᱲᱟ ᱥᱚᱢᱢᱤᱞᱚᱱᱤ ᱢᱚᱦᱟᱵᱤᱫᱽᱫᱟᱞᱚᱭ ᱟᱨᱠᱤ᱾ ᱚᱸᱰᱮ ᱫᱚ ᱤᱝᱞᱤᱥ ᱚᱱᱟᱨᱥ ᱛᱮ ᱦᱟᱸᱜ ᱞᱤᱧ ᱜᱨᱮᱡᱩᱭᱮᱥᱚᱱ ᱞᱤᱧ ᱠᱚᱨᱟᱣ ᱮᱫᱟ, ᱚᱱᱟ ᱫᱚ ᱠᱚᱞᱮᱡᱽ ᱟᱨᱠᱤ᱾ ᱦᱮᱸ, ᱦᱮᱸ᱾ ᱛᱟᱦᱞᱮ ᱱᱟᱦᱟᱜ ᱢᱚᱴᱟᱢᱩᱴᱤ ᱟᱹᱵᱤᱱᱟᱜ ᱞᱚᱠᱠᱷᱚ ᱫᱚ ᱱᱟᱦᱟᱜ ᱢᱟᱱᱮ ᱞᱚᱠᱠᱷᱚ ᱫᱚ ᱦᱟᱸᱜ ᱴᱤᱪᱟᱨ ᱞᱟᱭᱤᱱ ᱜᱮ ᱟᱨᱠᱤ᱾ ᱯᱨᱟᱭᱢᱟᱨᱤ ᱦᱳᱠ ᱟᱨ ᱱᱤᱝᱠᱟᱹ ᱩᱪᱪᱚ ᱯᱚᱫ ᱨᱮᱱᱟᱜ ᱡᱟᱦᱟᱸ ᱱᱤᱛᱚᱜ, ᱟᱫᱚ ᱵᱤᱥᱮᱥ ᱠᱚᱨᱮ ᱯᱨᱟᱭᱢᱟᱨᱤ ᱜᱮ ᱱᱤᱛᱚᱜ ᱫᱚ ᱞᱚᱠᱠᱷᱚ ᱫᱚ ᱦᱮᱱᱟᱜᱼᱟ᱾ ᱦᱮᱸ, ᱦᱮᱸ᱾ ᱚᱱᱟᱜᱮ᱾ ᱦᱮᱸ᱾ ᱛᱚ ᱚᱱᱟ ᱟᱹᱵᱤᱱᱟᱜ ᱞᱚᱠᱠᱷᱚ ᱢᱟᱵᱤᱱ ᱞᱟᱹᱭ ᱠᱮᱫ ᱜᱮᱭᱟ, ᱛᱚᱵᱮ ᱴᱷᱤᱠ ᱜᱮᱭᱟ᱾ ᱦᱮᱸ᱾ ᱛᱚ ᱟᱹᱞᱤᱧ ᱱᱤᱭᱟᱹ ᱠᱟᱛᱷᱟ ᱞᱤᱧ ᱞᱟᱹᱭᱟ, ᱛᱚ ᱛᱮᱦᱮᱧ ᱱᱚᱰᱮᱱᱟᱜ ᱡᱟᱛᱨᱟ ᱤᱫᱤ ᱠᱟᱛᱮ ᱟᱨ ᱢᱤᱫ ᱵᱟᱨ ᱯᱮ ᱯᱚᱫ ᱠᱟᱛᱷᱟ ᱞᱟᱹᱭ ᱵᱤᱱ, ᱚᱠᱟ ᱞᱮᱠᱟ ᱵᱤᱱ ᱵᱩᱡᱽ ᱠᱮᱫᱟ ᱟᱨ ᱟᱹᱞᱤᱧ ᱥᱟᱞᱟᱜ ᱧᱮᱯᱮᱞ ᱧᱟᱯᱟᱢ ᱠᱟᱛᱮ ᱚᱠᱟ ᱞᱮᱠᱟ ᱵᱤᱱ ᱵᱩᱡᱽ ᱠᱮᱫᱟ? ᱡᱟᱛᱨᱟ ᱚᱵᱚᱥᱥᱳᱭ ᱠᱷᱩᱵ ᱵᱷᱟᱹᱜᱤ ᱜᱮ, ᱠᱳᱱᱳ ᱚᱱᱠᱟ ᱚᱥᱩᱵᱤᱫᱷᱟ ᱦᱚᱸ ᱵᱟᱝ ᱦᱩᱭ ᱠᱟᱱᱟ᱾ ᱡᱟᱛᱨᱟ ᱧᱮᱧᱮᱞᱤᱭᱟᱹ ᱵᱚᱭᱦᱟ ᱢᱤᱥᱤ ᱠᱚ ᱟᱨᱚ ᱡᱟᱦᱟᱸᱭ ᱠᱚᱠᱚ ᱧᱮᱞ ᱠᱟᱫᱟ, ᱠᱳᱱᱳ ᱚᱱᱠᱟ ᱮᱴᱠᱮᱴᱚᱬᱮ ᱦᱚᱸ ᱵᱟᱝ ᱦᱩᱭ ᱠᱟᱱᱟ᱾ ᱟᱹᱰᱤ ᱠᱷᱩᱵ ᱵᱷᱟᱹᱜᱤ ᱛᱮᱜᱮ ᱟᱨᱠᱤ, ᱚᱱᱠᱟ ᱚᱜᱷᱚᱴᱚᱱ ᱦᱚᱸ, ᱫᱟᱜ ᱡᱟᱹᱲᱤ ᱛᱮᱦᱮᱧ ᱜᱟᱯᱟ ᱡᱟᱦᱟᱸ ᱢᱟᱱᱮ ᱟᱵᱚᱦᱟᱣᱟ ᱦᱮᱱᱟᱜᱼᱟ, ᱚᱱᱟ ᱟᱵᱚᱦᱟᱣᱟ ᱦᱚᱸ ᱚᱵᱚᱥᱥᱳᱭ ᱚᱱᱠᱟ ᱧᱤᱫᱟᱹ ᱟᱨᱠᱤ ᱡᱟᱹᱲᱤ ᱛᱟᱱᱟᱜ ᱞᱮᱠᱷᱟᱱ ᱫᱚ ᱚᱵᱚᱥᱥᱳᱭ ᱡᱟᱛᱨᱟ ᱟᱨᱠᱤ ᱮᱴᱟᱜ ᱨᱚᱠᱚᱢ ᱟᱨᱠᱤ ᱯᱚᱨᱤᱥᱛᱷᱤᱛᱤ ᱜᱮ ᱛᱤᱸᱜᱩ ᱠᱚᱜᱼᱟ, ᱵᱟᱝ ᱦᱩᱭ ᱟᱨᱠᱤ᱾ ᱚᱱᱟ ᱠᱚᱦᱚᱸ, ᱠᱳᱱᱳ ᱮᱴᱠᱮᱴᱚᱬᱮ ᱠᱚᱦᱚᱸ ᱪᱮᱫ ᱦᱚᱸ ᱵᱟᱝ ᱥᱤᱨᱡᱟᱹᱣ ᱠᱟᱱᱟ᱾ ᱟᱨ ᱟᱵᱮᱱ ᱥᱟᱞᱟᱜ ᱧᱟᱯᱟᱢ ᱠᱟᱛᱮ ᱚᱵᱚᱥᱥᱳᱭ ᱟᱹᱰᱤ ᱠᱷᱩᱵ ᱱᱟᱯᱟᱭ ᱞᱤᱧ ᱟᱹᱭᱠᱟᱹᱣ ᱠᱮᱫᱟ᱾ ᱚᱱᱟ ᱦᱚᱛᱮᱡ ᱛᱮ ᱠᱟᱹᱴᱤᱡ ᱛᱟᱺᱜᱤ ᱛᱟᱲᱟᱜ ᱦᱚᱸᱞᱤᱧ ᱛᱟᱺᱜᱤ ᱛᱟᱲᱟᱜ ᱟᱠᱟᱫ ᱵᱮᱱ ᱛᱟᱦᱮᱱᱟ ᱢᱤᱫ ᱜᱷᱟᱹᱲᱤᱡ, ᱢᱮᱱᱫᱟᱞᱤᱧ ᱟᱵᱮᱱ ᱥᱟᱶ ᱧᱟᱯᱟᱢ ᱠᱟᱛᱮ ᱜᱮᱞᱤᱧ ᱪᱟᱞᱟᱜᱼᱟ᱾ ᱟᱫᱚ ᱚᱱᱟᱛᱮ ᱟᱹᱞᱤᱧ ᱡᱮᱛᱮ ᱵᱤᱱ ᱛᱟᱺᱜᱤ ᱠᱟᱜ ᱞᱤᱧᱟ, ᱚᱱᱟ ᱠᱷᱟᱹᱛᱤᱨ ᱟᱹᱞᱤᱧ ᱢᱚᱱᱮ ᱨᱮ ᱠᱷᱩᱵ ᱨᱟᱹᱥᱠᱟᱹ ᱞᱤᱧ ᱵᱩᱡᱷᱟᱹᱣ ᱠᱮᱜᱼᱟ᱾ ᱚᱱᱟ ᱠᱷᱟᱹᱛᱤᱨ ᱱᱚᱣᱟ ᱵᱞᱚᱜ ᱵᱷᱤᱰᱤᱭᱳ ᱢᱟᱫᱽᱫᱷᱚᱢ ᱛᱮ ᱟᱹᱞᱤᱧ, ᱢᱟᱱᱮ, ᱟᱹᱞᱤᱧ ᱨᱤᱱ ᱥᱟᱵᱥᱠᱨᱟᱭᱵᱟᱨ ᱟᱨᱦᱚᱸ ᱛᱤᱱᱟᱹᱝ ᱠᱚ ᱢᱮᱱᱟᱜ ᱠᱚᱣᱟ, ᱩᱱᱠᱩ ᱞᱤᱧ ᱞᱟᱹᱭ ᱥᱟᱱᱟᱧ ᱠᱟᱱᱟ, ᱡᱩᱫᱤ ᱟᱨᱦᱚᱸ ᱱᱚᱝᱠᱟ ᱜᱮ ᱚᱠᱟ ᱠᱚ ᱥᱮᱫ ᱨᱮ ᱡᱩᱫᱤ ᱦᱟᱸᱜ ᱡᱟᱛᱨᱟ ᱞᱮ ᱫᱮᱠᱷᱟᱣ, ᱚᱱᱟ ᱠᱚᱨᱮ ᱡᱩᱫᱤ ᱢᱮᱱᱟᱜ ᱯᱮ ᱛᱟᱵᱚᱱ ᱜᱮᱭᱟ, ᱱᱚᱜᱼᱚ ᱱᱚᱝᱠᱟ ᱜᱮ ᱦᱤᱡᱩᱜ ᱛᱟᱵᱚᱱ ᱯᱮ, ᱟᱹᱞᱤᱧ ᱥᱟᱞᱟᱜ ᱧᱮᱯᱮᱞ ᱨᱚᱯᱚᱲ ᱛᱟᱵᱚᱱ ᱯᱮ᱾ ᱟᱨ ᱱᱚᱝᱠᱟ ᱡᱩᱫᱤ ᱥᱟᱨᱦᱟᱣ ᱯᱮ ᱠᱟᱹᱡ ᱯᱮ ᱮᱢᱚᱜᱼᱟ, ᱛᱟᱦᱚᱞᱮ ᱠᱷᱟᱱ ᱟᱨᱦᱚᱸ ᱱᱚᱝᱠᱟ ᱜᱮ ᱵᱷᱤᱰᱤᱭᱳ ᱵᱮᱱᱟᱣ ᱨᱮᱱᱟᱜ ᱟᱨᱦᱚᱸ ᱤᱱᱴᱟᱨᱮᱥᱴᱤᱝ ᱦᱩᱱᱟᱹᱝ ᱵᱚᱲᱦᱟᱣ ᱠᱚᱜᱼᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱡᱟᱹᱥᱛᱤ ᱫᱚ ᱵᱟᱵᱚᱱ, ᱢᱟᱱᱮ, ᱢᱟᱲᱟᱝᱟ, ᱪᱮᱫᱟᱜ ᱥᱮ ᱱᱩᱠᱤᱱ ᱦᱚᱸ ᱚᱲᱟᱜ ᱥᱮᱱ ᱠᱤᱱ ᱪᱟᱞᱟᱜᱼᱟ, ᱢᱤᱫ ᱧᱤᱫᱟᱹ ᱠᱤᱱ ᱵᱮᱸᱜᱮᱫ ᱟᱠᱟᱜᱼᱟ᱾ ᱟᱹᱰᱤ ᱜᱟᱱ ᱜᱮ ᱟᱹᱠᱤᱱ ᱞᱮᱠᱟ ᱜᱮ ᱱᱟᱦᱟᱜ ᱟᱨᱦᱚᱸ ᱟᱹᱰᱤ ᱜᱟᱱ ᱜᱮ ᱦᱚᱲ ᱠᱚ ᱦᱮᱡ ᱞᱮᱱᱟ, ᱯᱩᱨᱟᱹ ᱜᱨᱟᱣᱩᱱᱰ ᱫᱚᱠᱚ ᱜᱮᱫᱟᱨᱤᱝ ᱯᱮᱨᱮᱡ ᱟᱠᱟᱫ ᱛᱟᱦᱮᱸᱫ, ᱚᱱᱟ ᱠᱷᱟᱹᱛᱤᱨ ᱤᱱᱴᱟᱨᱮᱥᱴᱤᱝ ᱦᱚᱸ ᱵᱚᱦᱩᱛ ᱵᱩᱡᱩᱜ ᱠᱟᱱ ᱛᱟᱦᱮᱸᱫ, ᱚᱱᱟ ᱠᱷᱟᱹᱛᱤᱨ ᱱᱤᱛ ᱫᱷᱟᱹᱵᱤᱡ ᱦᱚᱸ ᱢᱮᱱᱟᱜ ᱠᱤᱱ ᱜᱮᱭᱟ᱾ ᱟᱨ ᱥᱟᱶᱛᱮ ᱟᱹᱞᱤᱧ ᱦᱚᱸᱠᱤᱱ ᱛᱟᱺᱜᱤ ᱟᱠᱟᱫ ᱠᱤᱱ ᱛᱟᱦᱮᱸᱫ᱾ ᱛᱚ ᱟᱫᱚ ᱱᱤᱛ ᱦᱚᱸ ᱚᱲᱟᱜ ᱪᱟᱞᱟᱜ ᱠᱤᱱ ᱪᱮᱫ ᱠᱤᱱ ᱞᱚᱜᱚᱱᱚᱜ ᱠᱟᱱᱟ, ᱡᱟᱥᱴ ᱤᱧ ᱜᱮ ᱦᱟᱸᱜ ᱠᱤᱱ ᱛᱟᱺᱜᱤ ᱟᱠᱟᱫᱤᱧ ᱛᱟᱦᱮᱸᱫ ᱧᱟᱯᱟᱢ ᱧᱮᱯᱮᱞ ᱨᱚᱯᱚᱲ ᱠᱷᱟᱹᱛᱤᱨ᱾ ᱛᱚᱵᱮ ᱴᱷᱤᱠ ᱜᱮᱭᱟ, ᱢᱟ ᱛᱚᱵᱮ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱦᱟᱸᱜ ᱱᱤᱝᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾ ᱟᱹᱞᱤᱧ ᱯᱟᱦᱴᱟ ᱠᱷᱚᱱ ᱦᱚᱸ ᱡᱚᱦᱟᱨ, ᱢᱩᱪᱟᱹᱫ ᱵᱤᱫᱟᱹᱭ ᱡᱚᱦᱟᱨ᱾